ᱦᱟᱭ ᱯᱷᱨᱮᱱᱰᱥ, ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱮᱠᱟᱯ ᱨᱤᱵᱷᱤᱭᱩ ᱩᱫᱩᱜ ᱠᱟᱛᱮᱧ ᱫᱮᱠᱷᱟᱣ ᱵᱚᱱᱟ, ᱚᱱᱟ ᱦᱚᱸ ᱦᱩᱭᱩᱜ ᱠᱟᱱᱟ ᱞᱮᱠᱢᱤ ᱯᱨᱚᱰᱟᱠᱴ ᱨᱮᱱᱟᱜ ᱨᱤᱵᱷᱤᱭᱩ᱾ ᱛᱚ ᱱᱚᱝᱠᱟ ᱞᱩᱠ ᱧᱟᱢ ᱞᱟᱹᱜᱤᱫ ᱛᱮ ᱚᱵᱚᱥᱥᱳᱭ ᱵᱚᱱ ᱧᱮᱞ ᱢᱟ᱾ ᱛᱚ ᱪᱚᱞᱚ ᱧᱮᱞ ᱞᱮᱜᱮ ᱵᱚᱱ ᱪᱮᱫ ᱠᱚᱧ ᱚᱡᱚᱜᱮᱜᱼᱟ᱾ ᱟᱨ ᱱᱚᱜᱼᱚᱭ ᱛᱟᱨᱟᱝ ᱠᱞᱤᱱ ᱠᱟᱛᱮ ᱤᱧ ᱦᱮᱡ ᱥᱮᱴᱮᱨ ᱟᱠᱟᱱᱟ᱾ ᱟᱨ ᱱᱚᱣᱟ ᱫᱚ ᱯᱳᱭᱞᱳ ᱨᱮᱜᱮ ᱯᱷᱮᱥ ᱣᱟᱥ ᱛᱤᱧ ᱠᱞᱤᱱ ᱟᱠᱟᱫ ᱛᱤᱧᱟᱹ, ᱢᱮᱫᱦᱟ ᱟᱹᱰᱤ ᱴᱷᱤᱠ ᱧᱮᱞᱚᱜ ᱠᱟᱱ ᱛᱤᱧᱟᱹ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱰᱮ ᱛᱩᱯᱩᱫ ᱮᱢᱟᱫᱤᱧ ᱛᱟᱦᱮᱸᱫ, ᱟᱨ ᱱᱤᱛᱚᱜ ᱫᱚ ᱦᱮᱸᱫᱮ ᱟᱠᱟᱱ ᱛᱤᱧᱟᱹ᱾ ᱛᱚ ᱪᱚᱞᱚ ᱚᱱᱟ ᱢᱮᱠᱟᱯ ᱛᱮᱜᱮ ᱵᱚᱱ ᱰᱷᱟᱠᱟᱣᱟ᱾ ᱛᱚ ᱪᱚᱞᱚ ᱧᱮᱞ ᱞᱮᱜᱮ ᱵᱚᱱ ᱪᱮᱫ ᱠᱚᱧ ᱚᱡᱚᱜᱟ᱾ ᱯᱳᱭᱞᱳ ᱨᱮᱜᱮ ᱯᱚᱛᱚᱧᱡᱚᱞᱤ ᱮᱞᱳᱵᱮᱨᱟ ᱡᱮᱞ ᱤᱧ ᱞᱟᱜᱟᱣᱟ᱾ ᱤᱧ ᱴᱷᱮᱱ ᱫᱚ ᱯᱨᱟᱭᱢᱟᱨ ᱵᱟᱹᱱᱩᱜᱼᱟ, ᱮᱴᱟᱜ ᱠᱤᱪᱷᱩ ᱯᱨᱟᱭᱢᱟᱨ᱾ ᱛᱚ ᱤᱧ ᱴᱷᱮᱱ ᱯᱨᱟᱭᱢᱟᱨ ᱢᱮᱱᱟᱜᱼᱟ, ᱢᱟᱱᱮ ᱱᱚᱣᱟ ᱯᱚᱛᱚᱧᱡᱚᱞᱤ ᱮᱞᱳᱵᱮᱨᱟ ᱨᱮᱱᱟᱜ ᱡᱮᱞ ᱨᱮᱱᱟᱜ ᱜᱮ ᱯᱨᱟᱭᱢᱟᱨ ᱚᱡᱚᱜ ᱨᱮᱦᱚᱸ ᱜᱟᱱᱚᱜ ᱜᱮᱭᱟ᱾ ᱛᱚ ᱤᱧ ᱴᱷᱮᱱ ᱢᱮᱱᱟᱜᱼᱟ, ᱛᱟᱭ ᱤᱧ ᱤᱭᱩᱡᱽ ᱮᱜᱼᱟ᱾ ᱟᱨ ᱱᱚᱜᱼᱚᱭ ᱛᱟᱨᱟᱝ ᱜᱚᱴᱟ ᱰᱮᱯ ᱰᱮᱯ ᱠᱟᱛᱮ ᱜᱚᱴᱟ ᱵᱚᱱ ᱞᱟᱜᱟᱣᱟ, ᱢᱮᱫᱦᱟ ᱟᱨ ᱦᱚᱴᱚᱜ᱾ ᱛᱚ ᱟᱹᱰᱤ ᱴᱷᱤᱠ ᱢᱮᱥᱟᱡᱽ ᱠᱟᱛᱮ ᱵᱚᱱ ᱞᱟᱜᱟᱣᱟ, ᱫᱚᱢᱮ ᱫᱚ ᱵᱟᱝ, ᱦᱟᱞᱠᱟ ᱦᱟᱞᱠᱟ ᱥᱟᱺᱦᱤᱡ᱾ ᱛᱚ ᱛᱤ ᱛᱮᱜᱮ ᱵᱷᱟᱹᱜᱤ ᱴᱷᱤᱠ ᱵᱚᱱ ᱢᱮᱴᱟᱣᱟ, ᱚᱡᱚᱜ ᱥᱟᱯᱷᱟᱭᱟ᱾ ᱫᱚᱢᱮ ᱰᱷᱮᱨ ᱫᱚ ᱵᱟᱝᱟ, ᱟᱹᱰᱤ ᱠᱟᱹᱡ ᱛᱟᱞᱟᱝ᱾ ᱛᱚ ᱱᱚᱜᱼᱚᱭ ᱛᱟᱨᱟᱝ ᱞᱮᱠᱢᱤ ᱯᱨᱚᱰᱟᱠᱴ ᱨᱮᱱᱟᱜ ᱠᱟᱱᱟ, ᱵᱟᱨᱭᱟ ᱥᱮᱴ ᱠᱟᱱᱟ, 05, 02, ᱟᱨ ᱱᱚᱣᱟ ᱫᱚ ᱦᱩᱭᱩᱜ ᱠᱟᱱᱟ ᱞᱮᱠᱢᱤ ᱤᱱᱵᱷᱤᱡᱤᱵᱮᱞ ᱯᱷᱤᱱᱤᱥ ᱯᱷᱟᱣᱩᱱᱰᱮᱥᱚᱱ᱾ ᱟᱨ ᱵᱟᱱᱟᱨ ᱢᱮᱥᱟ ᱠᱟᱛᱮ ᱜᱮ ᱱᱚᱣᱟ ᱫᱚᱧ ᱚᱡᱚᱜᱟ᱾ ᱤᱱᱟᱹ ᱛᱟᱭᱚᱢ ᱦᱩᱭᱩᱜ ᱠᱟᱱᱟ ᱵᱤᱭᱩᱴᱤ ᱵᱞᱮᱱᱰᱟᱨ ᱫᱚ ᱚᱵᱚᱥᱥᱳᱭ ᱫᱟᱜ ᱛᱮ ᱞᱚᱦᱚᱫ ᱫᱚᱨᱠᱟᱨ᱾ ᱤᱧ ᱴᱷᱮᱱ ᱫᱚ ᱥᱮᱴᱤᱝ ᱥᱯᱨᱮ ᱛᱟᱦᱮᱸ ᱠᱟᱱᱟ, ᱱᱚᱣᱟ ᱨᱮᱱᱟᱜ ᱵᱞᱚᱜ ᱦᱚᱸᱧ ᱟᱲᱟᱜ ᱟᱠᱟᱫᱼᱟ, ᱟᱨ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟ ᱵᱚᱱᱟ, ᱧᱮᱞ ᱫᱟᱲᱮᱭᱟᱜᱼᱟ ᱵᱚᱱ᱾ ᱱᱚᱣᱟ ᱛᱮᱜᱮᱧ ᱥᱯᱨᱮ ᱵᱤᱭᱩᱴᱤ ᱵᱞᱮᱱᱰᱟᱨ, ᱡᱟᱛᱮ ᱠᱟᱹᱡ ᱛᱟᱞᱟᱝ ᱞᱚᱦᱚᱫ ᱧᱚᱜᱚᱜ ᱢᱟ, ᱡᱟᱛᱮ ᱯᱷᱟᱣᱩᱱᱰᱮᱥᱚᱱ ᱡᱟᱛᱮ ᱟᱞᱚᱭ ᱦᱟᱛᱟᱣ ᱪᱟᱵᱟᱭ ᱛᱤᱧ ᱢᱟ ᱵᱤᱭᱩᱴᱤ ᱵᱞᱮᱱᱰᱟᱨ᱾ ᱱᱚᱣᱟ ᱨᱮ ᱡᱩᱫᱤ ᱠᱟᱹᱡ ᱛᱟᱞᱟᱝ ᱵᱚᱱ ᱥᱯᱨᱮᱭᱟᱜᱼᱟ, ᱛᱚ ᱟᱹᱰᱤ ᱴᱷᱤᱠ ᱠᱟᱛᱮ ᱵᱞᱮᱱᱰᱚᱜᱼᱟ᱾ ᱛᱚ ᱦᱟᱞᱠᱟ ᱵᱚᱱ ᱥᱯᱨᱮ, ᱱᱚᱜᱼᱚᱭ ᱦᱟᱞᱠᱟᱧ ᱥᱯᱨᱮᱭᱟᱜ ᱠᱟᱱᱟ᱾ ᱟᱫᱚ ᱵᱷᱟᱹᱜᱤ ᱴᱷᱤᱠ ᱢᱮᱥᱟ ᱠᱟᱛᱮ ᱵᱟᱱᱟᱨ ᱚᱡᱚᱜ ᱦᱩᱭᱩᱜᱼᱟ᱾ ᱤᱧ ᱴᱷᱮᱱ ᱵᱟᱱᱟᱨ ᱛᱟᱦᱮᱸ ᱠᱟᱱᱟ, ᱞᱮᱠᱢᱤ ᱤᱱᱵᱷᱤᱡᱤᱵᱮᱞ ᱯᱷᱤᱱᱤᱥ ᱯᱷᱟᱣᱩᱱᱰᱮᱥᱚᱱ ᱵᱟᱱᱟᱨ ᱵᱟᱨᱭᱟ ᱥᱮᱴ ᱛᱟᱦᱮᱸ ᱠᱟᱱᱟ, 05, 02, ᱛᱟᱭ ᱢᱮᱥᱟ ᱠᱟᱛᱮᱧ ᱚᱡᱚᱜᱮᱜᱼᱟ᱾ ᱟᱯᱮ ᱴᱷᱮᱱ ᱡᱩᱫᱤ ᱤᱧ ᱞᱮᱠᱟ ᱠᱟᱞᱟᱨ ᱡᱩᱫᱤ ᱠᱟᱱ ᱛᱟᱵᱚᱱᱟ, ᱛᱟᱦᱚᱞᱮ 05 ᱵᱚᱱ ᱦᱟᱛᱟᱣ ᱞᱮᱠᱷᱟᱱ ᱜᱮ ᱜᱟᱱᱚᱜᱼᱟ᱾ ᱛᱚ ᱜᱚᱴᱟ ᱰᱮᱯ ᱰᱮᱯ ᱠᱟᱛᱮ ᱵᱚᱱ ᱚᱡᱚᱜᱟ, ᱢᱟᱱᱮ ᱚᱛᱟ ᱚᱛᱟ ᱠᱟᱛᱮ᱾ ᱛᱚ ᱟᱨ ᱫᱚᱢᱮ ᱫᱚ ᱟᱞᱚᱵᱚᱱ ᱜᱷᱟᱥᱟᱣ ᱢᱟ, ᱵᱟᱠᱷᱟᱱ ᱫᱚ ᱯᱩᱨᱟᱹᱴᱟ ᱦᱮᱸᱫᱮ ᱩᱛᱟᱹᱨᱚᱜ ᱛᱟᱵᱚᱱᱟ᱾ ᱢᱟᱱᱮ ᱦᱟᱞᱠᱟ ᱦᱟᱞᱠᱟ ᱠᱟᱛᱮ ᱰᱮᱯ ᱰᱮᱯ ᱠᱟᱛᱮ ᱵᱚᱱ ᱚᱡᱚᱜ ᱢᱟ᱾ ᱛᱚ ᱤᱧ ᱦᱚᱸᱵᱚᱱ ᱧᱮᱞ ᱫᱟᱲᱮᱭᱟᱹᱧ ᱠᱟᱱᱟ, ᱰᱮᱯ ᱰᱮᱯ ᱠᱟᱛᱮᱧ ᱞᱟᱜᱟᱣᱮᱫᱼᱟ ᱜᱚᱴᱟ ᱛᱷᱚᱛᱱᱟ᱾ ᱟᱨ ᱦᱚᱴᱚᱜ ᱨᱮᱦᱚᱸ ᱡᱟᱛᱮ ᱵᱚᱱ ᱞᱟᱜᱟᱣ ᱢᱟ, ᱡᱟᱛᱮ ᱦᱚᱴᱚᱜ ᱦᱚᱸ ᱞᱟᱜᱟᱣ ᱡᱟᱛᱮ ᱟᱞᱚᱵᱚᱱ ᱦᱤᱲᱤᱧ ᱢᱟ᱾ ᱦᱚᱴᱚᱜ ᱵᱟᱠᱷᱟᱱ ᱫᱚ ᱟᱞᱟᱫᱟ ᱧᱮᱞᱚᱜᱼᱟ, ᱢᱮᱫᱦᱟ ᱟᱞᱟᱫᱟ ᱧᱮᱞᱚᱜᱼᱟ᱾ ᱚᱱᱟ ᱠᱷᱟᱹᱛᱤᱨ ᱛᱮ ᱦᱚᱴᱚᱜ ᱨᱮᱦᱚᱸ ᱵᱷᱟᱹᱜᱤ ᱴᱷᱤᱠ ᱵᱚᱱ ᱚᱡᱚᱜ ᱥᱟᱯᱷᱟᱭᱟ᱾ ᱢᱟᱱᱮ ᱦᱚᱴᱚᱜ ᱨᱮᱦᱚᱸ ᱯᱷᱟᱣᱩᱱᱰᱮᱥᱚᱱ ᱵᱚᱱ ᱞᱟᱜᱟᱜᱼᱟ, ᱢᱟᱱᱮ ᱦᱚᱴᱚᱜ ᱟᱨ ᱢᱮᱫᱦᱟ ᱡᱟᱛᱮ ᱢᱤᱫ ᱜᱮ ᱛᱟᱦᱮᱱ ᱢᱟ᱾ ᱛᱚ ᱤᱧ ᱦᱚᱸᱯᱮ ᱧᱮᱞ ᱫᱟᱲᱮᱭᱟᱹᱧ ᱠᱟᱱᱟ, ᱱᱚᱜᱼᱚᱭ ᱪᱮᱫᱠᱟ ᱠᱟᱛᱮᱧ ᱚᱡᱚᱜᱮᱜᱼᱟ, ᱚᱱᱠᱟ ᱠᱟᱛᱮ ᱜᱮ ᱵᱚᱱ ᱧᱚᱜ ᱯᱩᱨᱟᱹᱯᱩᱨᱤ ᱢᱮᱴᱟᱣ ᱠᱤᱫᱟᱹᱧ ᱚᱱᱟ ᱵᱤᱭᱩᱴᱤ ᱵᱞᱮᱱᱰᱟᱨ ᱛᱮᱜᱮ᱾ ᱛᱤᱱᱟᱹᱜ ᱪᱤᱠᱟᱹᱲ ᱜᱤᱧ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱤᱱᱟᱹ ᱛᱟᱭᱚᱢ ᱦᱩᱭᱩᱜ ᱠᱟᱱᱟ ᱞᱮᱠᱢᱤ ᱨᱮᱰᱤᱭᱮᱱᱥ ᱠᱚᱢᱯᱮᱠᱴ, ᱱᱚᱣᱟ ᱦᱚᱸ ᱞᱮᱠᱢᱤ ᱨᱮᱱᱟᱜ ᱜᱮ ᱠᱟᱱᱟ᱾ ᱛᱚ ᱱᱚᱣᱟ ᱦᱚᱸ ᱠᱟᱹᱡ ᱛᱟᱞᱟᱝ ᱤᱧ ᱚᱡᱚᱜᱟ, ᱢᱮᱫ ᱞᱟᱛᱟᱨ ᱨᱮ ᱟᱹᱰᱤ ᱥᱚᱢᱚᱭ ᱰᱷᱚᱰᱟ ᱰᱷᱚᱰᱟ ᱧᱮᱞᱚᱜ ᱛᱟᱵᱚᱱ ᱜᱮ, ᱚᱸᱰᱮ ᱜᱮ ᱠᱟᱹᱡ ᱤᱧ ᱛᱟᱯᱟᱜᱟᱜᱼᱟ ᱵᱮᱥ ᱴᱷᱤᱠ᱾ ᱛᱚ ᱵᱷᱟᱹᱜᱤ ᱴᱷᱤᱠ ᱤᱧ ᱚᱡᱚᱜ ᱥᱟᱯᱷᱟᱭᱟ ᱜᱚᱴᱟ ᱢᱮᱫᱦᱟ ᱠᱚᱨᱮ, ᱦᱚᱴᱚᱜ ᱠᱚᱨᱮ ᱵᱷᱟᱹᱜᱤ ᱴᱷᱤᱠ ᱤᱧ ᱚᱡᱚᱜᱟᱜᱼᱟ᱾ ᱛᱚ ᱤᱱᱟᱹ ᱛᱟᱭᱚᱢ ᱤᱧ ᱴᱷᱮᱱ ᱞᱮᱠᱢᱤ ᱨᱮᱱᱟᱜ ᱜᱮ ᱟᱭᱥᱮᱰᱳ ᱵᱟᱹᱱᱩᱜᱼᱟ, ᱛᱚ ᱞᱤᱠᱩᱭᱤᱰ ᱟᱭᱥᱮᱰᱳ ᱛᱟᱦᱮᱸ ᱠᱟᱱᱟ, ᱚᱱᱟᱜᱮ ᱦᱟᱞᱠᱟ ᱧᱚᱜ ᱤᱧ ᱞᱟᱜᱟᱣᱟᱜ ᱠᱟᱱᱟ᱾ ᱡᱮᱦᱮᱛᱩ ᱥᱤᱢᱯᱮᱞ ᱢᱮᱠᱟᱯ ᱠᱟᱱᱟ, ᱫᱚᱢᱮ ᱵᱷᱟᱭᱨᱟᱞ ᱢᱮᱠᱟᱯ ᱫᱚ ᱵᱟᱝ ᱠᱟᱱᱟ, ᱟᱹᱰᱤ ᱠᱚᱞᱮᱡᱽ ᱜᱟᱨᱞ, ᱥᱠᱩᱞ ᱜᱟᱨᱞ, ᱢᱟᱱᱮ ᱩᱱᱠᱩ ᱞᱟᱹᱜᱤᱫ ᱦᱟᱞᱠᱟ ᱢᱮᱠᱟᱯ ᱠᱟᱱᱟ᱾ ᱛᱚ ᱱᱚᱜᱼᱚᱭ ᱛᱟᱞᱟᱝ ᱦᱟᱞᱠᱟ ᱦᱟᱞᱠᱟᱧ ᱞᱟᱜᱟᱭᱟ, ᱫᱚᱢᱮ ᱰᱤᱯ ᱫᱚ ᱵᱟᱝᱟ᱾ ᱟᱨ ᱤᱱᱟᱹ ᱛᱟᱭᱚᱢ ᱱᱚᱜᱼᱚᱭ ᱞᱮᱠᱢᱤ ᱨᱮᱱᱟᱜ ᱜᱮ ᱞᱟᱭᱱᱟᱨ ᱠᱟᱱᱟ, ᱠᱷᱩᱵ ᱜᱮ ᱵᱷᱟᱹᱜᱤᱭᱟ, ᱠᱷᱩᱵ ᱜᱮ ᱵᱷᱟᱹᱜᱤᱭᱟ᱾ ᱤᱧ ᱱᱚᱣᱟ ᱫᱚᱢᱮ ᱜᱤᱧ ᱤᱭᱩᱡᱽ ᱜᱮᱭᱟ᱾ ᱛᱚᱧ ᱢᱚᱱᱮ ᱠᱮᱫᱟ ᱪᱚᱞᱚ ᱛᱮᱦᱮᱧ ᱟᱯᱮ ᱥᱟᱢᱟᱝ ᱨᱤᱧ ᱥᱮᱭᱟᱨ ᱞᱮᱜᱮ ᱤᱧᱟᱹᱜ ᱯᱷᱮᱵᱟᱨᱮᱴ ᱡᱤᱱᱤᱥ᱾ ᱛᱚ ᱱᱚᱜᱼᱚᱭ ᱛᱟᱞᱟᱝ ᱤᱧᱟᱹᱜ ᱱᱚᱣᱟ ᱞᱮᱠᱢᱤ ᱨᱮᱱᱟᱜ ᱯᱨᱚᱰᱟᱠᱴ ᱢᱚᱫᱽᱫᱷᱮ ᱨᱮ ᱢᱤᱫᱴᱟᱝ ᱡᱤᱱᱤᱥ ᱠᱷᱩᱵ ᱤᱧ ᱠᱩᱥᱤᱭᱟᱜᱼᱟ, ᱚᱱᱟ ᱦᱩᱭᱩᱜ ᱠᱟᱱᱟ ᱞᱮᱠᱢᱤ ᱨᱮᱱᱟᱜ ᱞᱟᱭᱱᱟᱨ᱾ ᱡᱩᱫᱤ ᱵᱚᱱ ᱦᱟᱛᱟᱣ ᱠᱷᱟᱱ ᱫᱚ ᱚᱵᱚᱥᱥᱳᱭ ᱱᱚᱣᱟ ᱜᱮᱵᱚᱱ ᱦᱟᱛᱟᱣ ᱢᱟ᱾ ᱤᱧ ᱴᱷᱮᱱ ᱫᱚ ᱟᱹᱰᱤ ᱵᱷᱟᱹᱜᱤ ᱡᱤᱱᱤᱥ, ᱢᱟᱱᱮ ᱟᱹᱰᱤ ᱵᱷᱟᱹᱜᱤ, ᱢᱟᱱᱮ ᱟᱹᱰᱤ ᱵᱷᱟᱹᱜᱤ, ᱪᱮᱫ ᱤᱧ ᱞᱟᱹᱭᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ ᱵᱷᱟᱹᱜᱤ ᱪᱮᱫ ᱞᱟᱹᱜᱤᱫ ᱤᱧ ᱞᱟᱹᱭᱮᱜᱼᱟ᱾ ᱛᱚ ᱤᱧᱟᱹᱜ ᱢᱮᱫ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱪᱮᱫ ᱪᱚᱨᱚᱠ ᱧᱮᱞᱚᱜ ᱠᱟᱱᱟ, ᱞᱟᱭᱱᱟᱨ ᱞᱟᱜᱟᱣ ᱠᱟᱛᱮ ᱟᱹᱰᱤ ᱴᱷᱤᱠ ᱧᱮᱞᱚᱜ ᱠᱟᱱᱟ᱾ ᱛᱚ ᱱᱚᱝᱠᱟ ᱞᱟᱜᱟᱣ, ᱛᱚ ᱱᱚᱜᱼᱚᱭ ᱛᱚ ᱯᱩᱨᱟᱹᱴᱟᱧ ᱞᱟᱜᱟᱣ ᱦᱩᱭ ᱠᱮᱫᱟ᱾ ᱤᱱᱟᱹ ᱯᱚᱨᱮ ᱦᱩᱭᱩᱜ ᱠᱟᱱᱟ ᱟᱭᱠᱚᱱᱤᱠ ᱨᱮᱱᱟᱜ ᱜᱮ ᱢᱟᱥᱠᱟᱨᱟ ᱠᱟᱱᱟ, ᱱᱚᱣᱟ ᱦᱚᱸ ᱞᱮᱠᱢᱤ ᱨᱮᱱᱟᱜ ᱜᱮ ᱠᱟᱱᱟ᱾ ᱟᱨ ᱱᱚᱣᱟ ᱫᱚ ᱟᱭᱞᱮᱥ, ᱯᱩᱨᱟᱹ ᱵᱟᱝ ᱞᱟᱜᱟᱣ ᱨᱮᱦᱚᱸ ᱜᱟᱱᱚᱜ ᱜᱮᱭᱟ᱾ ᱤᱧ ᱱᱚᱣᱟ ᱞᱟᱜᱟᱣ ᱠᱟᱛᱮ ᱤᱧ ᱢᱚᱱᱮ ᱠᱟᱜᱼᱟ ᱟᱹᱰᱤ ᱫᱷᱟᱣ ᱡᱮ ᱢᱚᱱᱮ ᱦᱩᱭᱩᱜ ᱠᱟᱱᱟ ᱡᱮ ᱟᱭᱞᱮᱥ ᱤᱧ ᱞᱟᱜᱟᱣᱟ, ᱠᱤᱱᱛᱩ ᱟᱭᱞᱮᱥ ᱫᱚ ᱵᱟᱝ, ᱟᱹᱰᱤ ᱫᱟᱹᱨᱭᱟᱹ ᱡᱩᱫᱤ ᱵᱚᱱ ᱞᱟᱜᱟᱭᱟ ᱟᱭᱞᱮᱥ ᱮ ᱯᱷᱮᱞ ᱩᱛᱟᱹᱨᱟ᱾ ᱛᱚ ᱞᱟᱛᱟᱨ ᱨᱮᱦᱚᱸᱧ ᱞᱟᱜᱟᱜᱼᱟ ᱦᱟᱞᱠᱟ ᱦᱟᱞᱠᱟ ᱧᱚᱜ᱾ ᱟᱹᱰᱤ ᱫᱟᱹᱨᱭᱟᱹ ᱞᱟᱜᱟᱣ ᱞᱮᱱᱠᱷᱟᱱ ᱫᱚ ᱟᱹᱰᱤ ᱪᱚᱨᱚᱠ ᱧᱮᱞᱚᱜ ᱜᱮᱭᱟ ᱟᱭᱠᱚᱱᱤᱠ ᱨᱮᱱᱟᱜ ᱱᱚᱣᱟ ᱢᱟᱥᱠᱟᱨᱟ, ᱠᱤᱱᱛᱩ ᱟᱹᱰᱤ ᱫᱤᱱ ᱵᱟᱝ ᱛᱟᱦᱮᱱ ᱜᱮᱭᱟ, ᱚᱱᱟᱜᱮ ᱟᱹᱰᱤ ᱠᱚᱥᱴᱚᱧ ᱵᱩᱡᱷᱟᱹᱣ ᱜᱮᱭᱟ᱾ ᱢᱟᱱᱮ 6 ᱛᱷᱮᱠᱮ 7 ᱢᱟᱥ ᱛᱟᱦᱮᱱᱟ, ᱛᱟᱨᱯᱚᱨᱮ ᱫᱚ ᱨᱚᱦᱚᱲᱚᱜ ᱜᱮᱭᱟ, ᱚᱱᱟᱜᱮ ᱟᱹᱰᱤ ᱠᱚᱥᱴᱚ ᱵᱩᱡᱷᱟᱹᱜ ᱜᱮᱭᱟ᱾ ᱵᱟᱠᱷᱟᱱ ᱫᱚ ᱟᱫᱟᱨᱥ ᱫᱚ ᱠᱷᱩᱵ ᱵᱷᱟᱹᱜᱤ ᱜᱮᱭᱟ ᱱᱚᱣᱟ ᱟᱭᱠᱚᱱᱤᱠ ᱨᱮᱱᱟᱜ ᱢᱟᱥᱠᱟᱨᱟ᱾ ᱛᱚ ᱯᱩᱨᱟᱹᱯᱩᱨᱤ ᱤᱧᱟᱹᱜ ᱞᱟᱜᱟᱣ ᱦᱩᱭᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱛᱚ ᱤᱱᱟᱹ ᱛᱟᱭᱚᱢ ᱦᱩᱭᱩᱜ ᱠᱟᱱᱟ ᱟᱭᱠᱚᱱᱤᱠ ᱨᱮᱱᱟᱜ ᱜᱮ, ᱞᱮᱠᱢᱤ ᱨᱮᱱᱟᱜ ᱜᱮ, ᱢᱟᱱᱮ ᱠᱟᱡᱚᱞ᱾ ᱛᱚ ᱱᱚᱣᱟ ᱦᱚᱸ ᱵᱚᱱ ᱞᱟᱜᱟᱣᱟ ᱦᱟᱞᱠᱟ ᱧᱚᱜ᱾ ᱤᱧ ᱫᱚ ᱠᱳᱱᱳ ᱢᱮᱠᱟᱯ ᱟᱨᱴᱤᱥᱴ ᱫᱚᱧ ᱵᱟᱝ ᱠᱟᱱᱟ, ᱡᱚᱛᱚ ᱴᱩᱠᱩᱧ ᱵᱟᱰᱟᱭᱟ ᱚᱱᱟᱜᱮ ᱟᱯᱮ ᱥᱟᱢᱟᱝ ᱨᱤᱧ ᱥᱮᱭᱟᱨᱮᱜᱼᱟ᱾ ᱛᱚ ᱱᱚᱜᱼᱚᱭ ᱛᱟᱨᱟᱝ ᱟᱭᱠᱚᱱᱤᱠ ᱨᱮᱱᱟᱜ ᱜᱮ ᱠᱟᱡᱚᱞ ᱦᱚᱸᱧ ᱞᱟᱜᱟᱣᱮᱜᱼᱟ, ᱞᱮᱠᱢᱤ ᱟᱭᱠᱚᱱᱤᱠ ᱠᱟᱡᱚᱞ᱾ ᱛᱚ ᱱᱚᱜᱼᱚᱭ ᱛᱟᱨᱟᱝ ᱦᱟᱞᱠᱟ ᱦᱟᱞᱠᱟ ᱜᱤᱧ ᱞᱟᱜᱟᱣᱟ ᱚᱱᱟ ᱦᱚᱸ᱾ ᱛᱚ ᱱᱚᱜᱼᱚᱭ ᱛᱟᱨᱟᱝ ᱯᱩᱨᱟᱹᱯᱩᱨᱤ ᱵᱚᱱ ᱧᱮᱞ ᱠᱮᱜᱼᱟ, ᱟᱹᱰᱤ ᱴᱷᱤᱠ ᱧᱮᱞᱚᱜ ᱠᱟᱱ ᱛᱤᱧᱟᱹ ᱢᱮᱫᱦᱟ᱾ ᱤᱱᱟᱹ ᱛᱟᱭᱚᱢ ᱵᱩᱨᱩ, ᱛᱚ ᱵᱩᱨᱩ ᱨᱮᱱᱟᱜ ᱦᱚᱸ ᱟᱭ ᱵᱩᱨᱩ ᱵᱟᱹᱱᱩᱜᱼᱟ, ᱛᱚ ᱱᱚᱣᱟ ᱛᱮᱜᱮᱧ ᱯᱷᱤᱞ ᱛᱚᱨᱟᱭᱟ ᱚᱱᱟ ᱦᱚᱸ᱾ ᱟᱨ ᱢᱟᱱᱮ ᱯᱩᱨᱟᱹᱴᱟ ᱤᱧ ᱚᱱᱟ ᱠᱟᱡᱚᱞ ᱛᱮᱜᱮᱧ ᱦᱟᱞᱠᱟ ᱦᱟᱞᱠᱟᱧ ᱞᱟᱜᱟᱣᱟ, ᱫᱚᱢᱮ ᱫᱚ ᱵᱟᱝ, ᱵᱟᱠᱷᱟᱱ ᱫᱚ ᱫᱚᱢᱮ ᱦᱮᱸᱫᱮ ᱜᱮ ᱧᱮᱞᱚᱜᱼᱟ᱾ ᱛᱚ ᱱᱚᱜᱼᱚᱭ ᱛᱟᱨᱟᱝ ᱦᱟᱞᱠᱟ ᱦᱟᱞᱠᱟ ᱚᱱᱟ ᱠᱟᱡᱚᱞ ᱛᱮᱜᱮᱧ ᱵᱩᱨᱩ ᱨᱮᱦᱚᱸᱧ ᱯᱷᱤᱱᱤᱥ ᱛᱟᱨᱟᱭᱟ, ᱢᱟᱱᱮ ᱯᱷᱤᱱᱤᱥᱤᱝ ᱛᱟᱨᱟᱭ ᱤᱧ᱾ ᱟᱨ ᱤᱱᱟᱹ ᱛᱟᱭᱚᱢ ᱞᱮᱠᱢᱤ ᱨᱮᱱᱟᱜ ᱜᱮ ᱱᱚᱣᱟ ᱦᱚᱸ ᱞᱤᱯᱥᱴᱤᱠ ᱠᱟᱱᱟ, ᱱᱚᱣᱟ ᱦᱚᱸ ᱞᱤᱠᱩᱭᱤᱰ ᱞᱤᱯᱥᱴᱤᱠ ᱠᱟᱱᱟ᱾ ᱛᱚ ᱱᱚᱣᱟ ᱠᱚ ᱡᱷᱚᱛᱚ ᱜᱮ ᱢᱟᱱᱮ 250 ᱵᱷᱤᱛᱤᱨ ᱨᱮᱜᱮ ᱠᱟᱱᱟ᱾ ᱛᱚ ᱟᱨ ᱠᱷᱩᱵ ᱵᱷᱟᱜᱮ ᱵᱨᱮᱱᱰ ᱯᱨᱚᱰᱟᱠᱴ ᱠᱟᱱᱟ᱾ ᱟᱨ ᱵᱨᱮᱱᱰ ᱯᱨᱚᱰᱟᱠᱴ ᱦᱟᱛᱟᱣ ᱠᱟᱛᱮ ᱫᱚ ᱟᱹᱰᱤ ᱨᱟᱹᱥᱠᱟᱹ ᱜᱮ ᱵᱩᱡᱷᱟᱹᱜ ᱜᱮᱭᱟ, ᱚᱡᱚᱜ ᱦᱚᱸ ᱟᱹᱰᱤ ᱵᱷᱟᱜᱮ ᱵᱩᱡᱷᱟᱹᱜ ᱜᱮᱭᱟ, ᱢᱟᱱᱮ ᱠᱚᱱᱯᱷᱤᱰᱮᱱᱴ ᱟᱛᱮ ᱵᱚᱱ ᱚᱡᱚᱜ ᱫᱟᱲᱮᱭᱟᱜᱼᱟ᱾ ᱟᱨ ᱤᱧ ᱴᱷᱮᱱ ᱵᱞᱟᱥ ᱵᱟᱹᱱᱩᱜᱼᱟ, ᱛᱟᱭᱤᱧ ᱢᱚᱱᱮ ᱠᱮᱫᱟ ᱱᱚᱣᱟ ᱞᱤᱯᱥᱴᱤᱠ ᱛᱮᱜᱮ ᱚᱱᱟ ᱵᱞᱟᱥᱟᱨ ᱫᱚᱧ ᱡᱩᱛ ᱜᱚᱫ ᱠᱟᱜ ᱞᱮᱜᱮ᱾ ᱚᱱᱟ ᱡᱟᱦᱟᱸ ᱢᱟᱱᱮ ᱟᱹᱰᱤ ᱪᱚᱨᱚᱠ ᱛᱷᱚᱛᱱᱟ, ᱯᱷᱩᱞᱟᱹ ᱛᱷᱚᱛᱱᱟ, ᱚᱱᱟ ᱫᱚ ᱟᱨ ᱪᱚᱨᱚᱠ ᱞᱟᱹᱜᱤᱫ ᱛᱮ ᱵᱞᱟᱥᱟᱨ ᱠᱟᱹᱡ ᱤᱧ ᱞᱟᱜᱟᱣᱟᱜ ᱠᱟᱱᱟ᱾ ᱛᱚ ᱤᱧ ᱴᱷᱮᱱ ᱵᱞᱟᱥᱟᱨ ᱵᱟᱹᱱᱩᱜᱼᱟ, ᱛᱟᱭᱤᱧ ᱢᱚᱱᱮ ᱠᱮᱫᱟ ᱞᱤᱯᱥᱴᱤᱠ ᱛᱮᱜᱮᱧ ᱡᱩᱛ ᱜᱚᱫ ᱠᱟᱜ ᱞᱮᱜᱮ ᱯᱤᱝᱠ ᱯᱤᱝᱠ᱾ ᱛᱚ ᱱᱚᱜᱼᱚᱭ ᱛᱟᱨᱟᱝ ᱯᱩᱨᱟᱹᱯᱩᱨᱤ ᱠᱚᱢᱯᱞᱤᱴ ᱦᱮᱡ ᱤᱫᱤ ᱦᱩᱭ ᱦᱮᱡ ᱟᱠᱟᱱᱟ, ᱦᱮᱡ ᱥᱮᱴᱮᱨ ᱦᱮᱡ ᱟᱠᱟᱱᱟ᱾ ᱛᱚ ᱱᱚᱜᱼᱚᱭ ᱛᱟᱨᱟᱝ ᱯᱳᱭᱞᱳ ᱢᱮᱠᱟᱯ ᱠᱟᱱ ᱛᱤᱧᱟᱹ, ᱢᱟᱱᱮ ᱵᱞᱚᱜ ᱤᱧ ᱟᱲᱟᱜᱮᱜᱼᱟ ᱟᱯᱮ ᱥᱟᱢᱟᱝ ᱨᱮ᱾ ᱛᱚ ᱱᱚᱜᱼᱚᱭ ᱛᱟᱨᱟᱝ ᱱᱚᱣᱟ ᱦᱚᱸ ᱞᱮᱠᱢᱤ ᱨᱮᱱᱟᱜ ᱜᱮ ᱞᱤᱠᱩᱭᱤᱰ ᱥᱤᱸᱫᱩᱨ ᱠᱟᱱ ᱛᱤᱧᱟᱹ᱾ ᱛᱚ ᱱᱚᱜᱼᱚᱭ ᱛᱟᱨᱟᱝ ᱛᱚ ᱯᱩᱨᱟᱹᱯᱩᱨᱤ ᱦᱩᱭᱱᱟ᱾ ᱢᱩᱪᱟᱹᱫ ᱨᱮ ᱢᱤᱫᱴᱟᱝ ᱴᱤᱯ, ᱴᱤᱯ ᱵᱟᱠᱷᱟᱱ ᱫᱚ ᱠᱷᱟᱹᱞᱤ ᱜᱮ ᱧᱮᱞᱚᱜᱼᱟ ᱢᱮᱫᱦᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ ᱱᱚᱜᱼᱚᱭ ᱛᱟᱨᱟᱝ ᱢᱮᱠᱟᱯ ᱞᱩᱠ ᱟᱯᱮ ᱥᱟᱢᱟᱝ ᱨᱮ ᱞᱮᱠᱢᱤ ᱯᱨᱚᱰᱟᱠᱴ ᱠᱟᱱᱟ᱾ ᱟᱨ ᱠᱩᱥᱤᱭᱟᱜ ᱠᱷᱟᱱ ᱫᱚ ᱚᱵᱚᱥᱥᱳᱭ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱟᱦᱚᱞᱮ ᱡᱚᱛᱚ ᱦᱚᱲ ᱵᱷᱟᱹᱜᱤ ᱛᱟᱦᱮᱱ ᱛᱟᱵᱚᱱ ᱯᱮ᱾ ᱡᱚᱦᱟᱨ᱾